ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱜᱮ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ᱾ ᱤᱧ ᱦᱚᱸ ᱱᱟᱯᱟᱭ ᱟᱨ ᱢᱚᱡᱽ ᱨᱮᱜᱮ ᱢᱤᱱᱟᱹᱧᱟ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ ᱟᱨ ᱢᱤᱫᱴᱟᱝ ᱥᱚᱨᱴ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱡᱟᱦᱟᱸᱴᱟᱜ ᱱᱚᱣᱟ ᱢᱟᱨᱠᱮᱴ ᱫᱚᱯᱮ ᱧᱮᱞ ᱮᱫᱟ, ᱱᱚᱣᱟ ᱫᱚ ᱰᱤᱢᱟᱯᱩᱨ ᱨᱮᱱᱟᱜ ᱯᱩᱨᱱᱟ ᱵᱟᱡᱟᱨ ᱢᱟᱨᱠᱮᱴ ᱠᱟᱱᱟ᱾ ᱛᱚ ᱛᱮᱦᱮᱧ ᱫᱚ ᱚᱵᱚᱥᱥᱳᱭ ᱵᱟᱡᱟᱨ ᱫᱤᱱ ᱵᱟᱝ ᱠᱟᱱᱟ, ᱰᱮᱞᱤ ᱵᱟᱡᱟᱨ ᱞᱮᱠᱟ ᱫᱩᱲᱩᱵ ᱜᱮᱭᱟ᱾ ᱛᱚ ᱱᱚᱣᱟ ᱨᱮᱱᱟᱜ ᱵᱟᱡᱟᱨ ᱫᱤᱱ ᱫᱚ ᱦᱩᱭᱩᱜ ᱜᱮᱭᱟ ᱵᱩᱫᱷᱵᱟᱨ ᱫᱤᱱ᱾ ᱞᱟᱦᱟᱛᱮ ᱫᱮᱵᱟᱨ ᱫᱤᱱ ᱞᱟᱜᱟᱜ ᱠᱟᱱ ᱛᱟᱦᱮᱸᱱᱟ, ᱛᱚ ᱵᱩᱫᱷᱵᱟᱨ ᱠᱟᱫᱟ ᱠᱚ᱾ ᱫᱩᱞᱟᱹᱲᱤᱭᱟᱹ ᱜᱟᱛᱮ ᱠᱚ ᱧᱮᱞ ᱛᱟᱵᱚᱱ ᱯᱮ ᱪᱮᱫ ᱞᱮᱠᱟ ᱱᱚᱜᱼᱚᱭ ᱰᱮᱞᱤ ᱵᱟᱡᱟᱨ ᱠᱷᱟᱡ ᱚᱱᱠᱟ ᱞᱩᱜᱽᱲᱤᱡ ᱠᱚ ᱢᱟᱱᱮ ᱟᱹᱭᱩᱵ ᱥᱚᱢᱚᱭ ᱠᱚ ᱩᱰᱩᱝ ᱠᱟᱜ ᱜᱮᱭᱟ, ᱩᱛᱩ ᱵᱩᱞᱩᱝ ᱠᱚᱠᱚ ᱩᱰᱩᱝ ᱠᱟᱜ ᱜᱮᱭᱟ, ᱩᱛᱩ ᱵᱟᱡᱟᱨ ᱠᱚ, ᱦᱟᱹᱠᱩ ᱡᱤᱞ ᱵᱟᱡᱟᱨ ᱠᱚ᱾ ᱛᱚ ᱱᱚᱣᱟ ᱵᱷᱤᱰᱤᱭᱳ ᱨᱮᱜᱮ ᱡᱚᱛᱚ ᱯᱮ ᱧᱮᱞ ᱧᱟᱢᱟ, ᱡᱚᱛᱚ ᱜᱮ ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱡᱟᱦᱟᱸᱭ ᱱᱟᱣᱟ ᱜᱮᱭᱟ ᱯᱮ ᱠᱷᱟᱡ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱛᱟᱵᱚᱱ ᱯᱮ ᱟᱵᱚᱣᱟᱜ ᱪᱮᱱᱮᱞ ᱫᱚ᱾ ᱛᱚ ᱠᱩᱠᱢᱩ ᱢᱟᱛᱚ ᱵᱚᱦᱩᱛ ᱞᱟᱹᱴᱩ ᱢᱮᱱᱟᱜ ᱛᱟᱵᱚᱱᱟ, ᱚᱱᱟ ᱪᱮᱱᱮᱞ ᱡᱩᱫᱤ ᱢᱟᱨᱟᱝ ᱞᱟᱹᱴᱩᱜᱼᱟ, ᱛᱚᱵᱮ ᱠᱷᱟᱡ ᱟᱵᱚ ᱛᱤᱱᱟᱹᱜ ᱥᱟᱱᱛᱟᱲ ᱵᱚᱭᱦᱟ ᱠᱚ ᱛᱟᱭᱱᱚᱢ ᱠᱟᱱᱟ ᱵᱟ ᱛᱤᱱᱟᱹᱜ ᱫᱩᱠᱷᱤᱭᱟᱹ ᱦᱚᱲ ᱠᱚ ᱢᱮᱱᱟᱜ ᱠᱚᱣᱟ, ᱩᱱᱠᱩ ᱠᱚ ᱡᱚᱛᱚ ᱨᱟᱠᱟᱵ ᱞᱟᱹᱜᱤᱫ ᱱᱚᱣᱟ ᱫᱚ ᱪᱮᱱᱮᱞ ᱫᱚ ᱠᱷᱩᱞᱟᱹᱣ ᱠᱟᱜ ᱟᱹᱧ, ᱜᱚᱴᱟ ᱵᱷᱟᱨᱚᱛ ᱫᱤᱥᱚᱢ ᱨᱮᱱ ᱥᱟᱱᱛᱟᱲ ᱵᱚᱭᱦᱟ ᱠᱚ ᱩᱫᱽᱫᱷᱟᱹᱨ ᱞᱟᱹᱜᱤᱫ᱾ ᱟᱨ ᱡᱟᱦᱟᱸᱴᱟᱜ ᱱᱚᱣᱟ ᱫᱚᱯᱮ ᱧᱮᱞ ᱮᱫᱟ, ᱱᱚᱣᱟ ᱫᱚ ᱦᱟᱹᱠᱩ ᱵᱟᱡᱟᱨ ᱠᱟᱱᱟ᱾ ᱱᱚᱛᱮ ᱚᱵᱚᱥᱥᱳᱭ ᱞᱟᱹᱴᱩ ᱜᱮ ᱞᱟᱜᱟᱜ ᱜᱮᱭᱟ᱾ ᱛᱚ ᱛᱤᱦᱤᱧ ᱢᱟ ᱵᱟᱡᱟᱨ ᱫᱤᱱ ᱫᱚ ᱵᱟᱝ ᱠᱟᱱᱟ, ᱛᱚ ᱰᱮᱞᱤ ᱵᱟᱡᱟᱨ ᱞᱟᱜᱟᱜ ᱠᱟᱱᱟ᱾ ᱛᱚ ᱚᱱᱟ ᱠᱷᱟᱹᱛᱤᱨ ᱢᱟᱱᱮ ᱠᱮᱴᱟᱢᱟᱱ ᱵᱟᱡᱟᱨ ᱠᱷᱩᱞᱟᱹᱣ ᱢᱮᱱᱟᱜᱼᱟ᱾ ᱛᱚ ᱦᱚᱞᱚ ᱧᱮᱞ ᱠᱚᱯᱮ ᱦᱟᱹᱠᱩ ᱠᱚ ᱪᱮᱫ ᱞᱮᱠᱟ ᱢᱮᱱᱟᱜ ᱠᱚᱣᱟ, ᱞᱟᱹᱴᱩ ᱞᱟᱹᱴᱩ ᱧᱮᱞ ᱫᱟᱲᱮᱭᱟᱠᱚ ᱠᱟᱱᱟ ᱯᱮ᱾ ᱛᱚ ᱵᱮᱥ ᱵᱩᱡᱽ ᱞᱮᱠᱷᱟᱡ ᱞᱟᱭᱤᱠ, ᱠᱚᱢᱮᱱᱴ᱾